ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱠᱟᱱ 3 ᱢᱮ ᱦᱟᱹᱵᱤᱡ ᱫᱤᱥᱚᱢ ᱡᱟᱠᱟᱛ ᱨᱮ ᱞᱚᱠᱰᱟᱣᱩᱱ ᱨᱮᱱᱟᱜ ᱢᱮᱭᱟᱫ ᱛᱚᱸᱜᱮ ᱠᱟᱜ ᱮ ᱞᱟᱹᱭ ᱯᱟᱥᱱᱟᱣ ᱠᱮᱫᱟ᱾ ᱢᱮᱱᱠᱷᱟᱱ ᱡᱟᱦᱟᱸ ᱠᱚᱨᱮ ᱠᱳᱵᱷᱤᱰ-19 ᱩᱱᱩᱪᱟᱹᱲ ᱨᱮᱱᱟᱜ ᱚᱨᱥᱚᱝ ᱠᱚᱢ ᱜᱮᱭᱟ, ᱚᱱᱟ ᱠᱚᱨᱮ ᱫᱚ 2 ᱮᱯᱨᱤᱞ ᱠᱷᱚᱱᱟᱜ ᱠᱤᱪᱷᱤ ᱡᱟᱭᱜᱟ ᱠᱚᱨᱮ ᱟᱹᱱ ᱟᱹᱨᱤ ᱦᱟᱹᱨᱥᱩᱲ ᱠᱟᱜ ᱦᱩᱭᱩᱜᱼᱟ᱾ ᱱᱚᱣᱟ ᱴᱚᱴᱷᱟ ᱠᱚᱨᱮ ᱡᱩᱫᱤ ᱟᱨᱦᱚᱸ ᱩᱪᱟᱹᱲ ᱚᱨᱥᱚᱝ ᱯᱟᱲᱟᱜᱼᱟ, ᱮᱱᱠᱷᱟᱱ ᱚᱨᱥᱚᱝ ᱫᱚᱦᱲᱟ ᱛᱮ ᱟᱹᱱ ᱟᱹᱨᱤ ᱥᱤᱜᱤᱞᱚᱜᱼᱟ᱾ ᱢᱟᱱᱚᱛᱟᱱ ᱢᱟᱨᱟᱝ ᱢᱚᱱᱛᱨᱤ ᱫᱚᱭ ᱢᱮᱱ ᱠᱮᱜᱼᱟ, ᱴᱚᱴᱷᱟ ᱠᱚᱨᱮ ᱢᱤᱫᱴᱤᱡ ᱠᱟᱛᱮ ᱦᱚᱲ ᱴᱷᱮᱡ ᱩᱪᱟᱹᱲ ᱞᱮᱱ ᱨᱮᱦᱚᱸ ᱪᱤᱱᱛᱟᱹ ᱨᱮᱱᱟᱜ ᱠᱟᱛᱷᱟ ᱠᱟᱱ ᱜᱮᱭᱟ᱾ ᱩᱱᱤ ᱫᱚᱭ ᱢᱮᱱ ᱠᱮᱫᱟ, ᱱᱚᱣᱟ ᱠᱷᱟᱹᱛᱤᱨ ᱜᱮ ᱦᱚᱴ ᱥᱯᱚᱴ ᱠᱚ ᱪᱤᱱᱦᱟᱹ ᱠᱟᱛᱮ ᱞᱟᱦᱟ ᱨᱮᱱᱟᱜ ᱟᱹᱰᱤ ᱵᱟᱹᱲᱛᱤ ᱩᱨᱤᱡ ᱵᱮᱵᱚᱥᱛᱷᱟ ᱦᱟᱛᱟᱣ ᱦᱩᱭᱩᱜᱼᱟ᱾ ᱱᱟᱣᱟᱱ ᱦᱚᱴ ᱥᱯᱚᱴ ᱦᱩᱭ ᱫᱟᱲᱮᱭᱟᱜᱼᱟ, ᱱᱚᱝᱠᱟᱱ ᱫᱤᱫᱷᱟᱹ ᱢᱮᱱᱟᱜᱼᱟ᱾ ᱚᱱᱟ ᱴᱚᱴᱷᱟ ᱠᱚᱨᱮ ᱱᱚᱡᱚᱨᱫᱟᱨᱤ ᱟᱨᱦᱚᱸ ᱵᱟᱲᱦᱟᱣ ᱠᱟᱜ ᱞᱟᱹᱜᱤᱫ ᱦᱚᱸ ᱢᱟᱨᱟᱝ ᱢᱚᱱᱛᱨᱤ ᱫᱚ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ᱾ ᱢᱟᱨᱟᱝ ᱢᱚᱱᱛᱨᱤ ᱫᱚ ᱩᱛᱱᱟᱹᱣ ᱟᱠᱟᱱ ᱫᱤᱥᱚᱢ ᱠᱚ ᱛᱩᱞᱩᱡ ᱨᱮ ᱵᱷᱟᱨᱚᱛ ᱫᱚ ᱠᱳᱨᱳᱱᱟ ᱩᱱᱩᱪᱟᱹᱲ ᱨᱮᱫᱚ ᱟᱹᱰᱤ ᱱᱟᱯᱟᱭ ᱜᱮᱭᱟ ᱢᱮᱱᱛᱮ ᱢᱮᱱ ᱟᱠᱟᱫᱟ᱾ ᱩᱱᱤ ᱫᱚᱭ ᱢᱮᱱ ᱠᱮᱫᱟ, ᱢᱤᱫ ᱪᱟᱸᱫᱚ ᱛᱟᱞᱟ ᱞᱟᱦᱟ ᱵᱮᱥ ᱛᱤᱱᱤᱱ ᱜᱟᱱ ᱫᱤᱥᱚᱢ ᱩᱪᱟᱹᱲ ᱟᱠᱟᱱ ᱨᱮᱭᱟᱜ ᱞᱮᱠᱷᱟ ᱵᱷᱟᱨᱚᱛ ᱵᱟᱨᱟᱵᱟᱨᱤ ᱛᱟᱦᱮᱸ ᱠᱟᱱᱟ, ᱢᱮᱱᱠᱷᱟᱱ ᱛᱮᱦᱮᱧ ᱚᱸᱰᱮ ᱩᱪᱟᱹᱲ ᱟᱠᱟᱱ ᱨᱮᱭᱟᱜ ᱦᱤᱸᱥ 25-30 ᱜᱩᱱ ᱵᱟᱹᱲᱛᱤ ᱟᱠᱟᱱᱟ᱾ ᱩᱱᱤ ᱫᱚ ᱞᱚᱠᱰᱟᱣᱩᱱ ᱟᱹᱨᱤ ᱢᱟᱱᱟᱣ ᱵᱟᱛᱟᱣ ᱠᱷᱟᱹᱛᱤᱨ ᱥᱟᱱᱟᱢ ᱢᱟᱱᱣᱟ ᱠᱚ ᱛᱷᱩᱢ ᱮ ᱪᱟᱞ ᱟᱠᱟᱣᱟᱫ ᱠᱚᱣᱟ᱾ ᱛᱮᱦᱮᱧ ᱢᱟᱱᱚᱛᱟᱱ ᱢᱳᱫᱤ ᱫᱚ ᱞᱮᱠᱪᱟᱨ ᱛᱟᱞᱟᱛᱮ ᱫᱟᱨᱟᱠᱟᱱ ᱢᱤᱫ ᱦᱟᱯᱛᱟ ᱞᱚᱠᱰᱟᱣᱩᱱ ᱫᱚ ᱟᱨᱦᱚᱸ ᱩᱨᱤᱡ ᱥᱟᱹᱦᱤᱡ ᱯᱟᱞᱟᱣ ᱞᱟᱹᱜᱤᱫ ᱮ ᱢᱮᱱ ᱟᱠᱟᱫᱟ᱾ ᱱᱚᱝᱠᱟᱱ ᱚᱠᱛᱚ ᱨᱮ ᱥᱟᱱᱟᱢ ᱵᱞᱚᱠ, ᱛᱷᱟᱱᱟ, ᱡᱮᱞᱟ ᱟᱨ ᱯᱚᱱᱚᱛ ᱡᱟᱠᱟᱛ ᱨᱮᱱᱟᱜ ᱵᱩᱜᱤ ᱵᱟᱹᱲᱤᱡ ᱵᱟᱲᱟᱭ ᱦᱩᱭᱩᱜᱼᱟ᱾ ᱢᱟᱨᱟᱝ ᱢᱚᱱᱛᱨᱤ ᱫᱚ ᱟᱨᱦᱚᱸᱭ ᱢᱮᱱ ᱛᱚᱨᱟ ᱠᱮᱫᱟ, ᱱᱟᱜᱚᱥᱤᱭᱟ ᱟᱞᱚᱯᱮ ᱠᱟᱹᱢᱤᱭᱟ, ᱟᱞᱚᱯᱮ ᱠᱟᱹᱢᱤ ᱦᱚᱪᱚ ᱠᱚᱣᱟ᱾ ᱨᱮᱸᱜᱮᱡ ᱱᱟᱪᱟᱨ ᱦᱚᱲ ᱜᱚᱲᱚ ᱟᱠᱚ ᱞᱟᱹᱜᱤᱫ ᱯᱨᱚᱫᱷᱟᱱ ᱢᱚᱱᱛᱨᱤ ᱜᱚᱨᱤᱵ ᱠᱚᱞᱭᱟᱱ ᱭᱳᱡᱚᱱᱟ ᱱᱟᱣᱟ ᱯᱟᱱᱛᱷᱟ ᱵᱮᱵᱚᱥᱛᱷᱟ ᱟᱠᱟᱱᱟ᱾ ᱩᱱᱤ ᱫᱚᱭ ᱢᱮᱱ ᱠᱮᱫᱟ, ᱫᱤᱥᱚᱢ ᱨᱮ ᱡᱚᱢ ᱧᱩᱣᱟᱜ ᱫᱚ ᱚᱵᱷᱟᱵᱽ ᱵᱟᱹᱱᱩᱜᱼᱟ᱾ ᱡᱮᱜᱮᱛ ᱡᱟᱠᱟᱛ ᱨᱮ ᱢᱚᱴ ᱠᱳᱨᱳᱱᱟ ᱩᱱᱩᱪᱟᱹᱲ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ 2 ᱞᱟᱠᱷ ᱜᱟᱱ ᱨᱮ ᱛᱤᱭᱳᱜ ᱟᱠᱟᱱᱟ᱾ ᱱᱤᱛ ᱦᱟᱹᱵᱤᱡ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ 19,25,508 ᱡᱚᱱᱟ᱾ ᱜᱚᱡ ᱟᱠᱟᱱ ᱠᱚ 1,19,000 ᱠᱷᱚᱱ ᱦᱚᱸ ᱵᱟᱹᱲᱛᱤ ᱢᱟᱱᱣᱟ᱾ ᱯᱷᱟᱸᱰᱜᱟᱨ ᱠᱟᱛᱮ ᱚᱲᱟᱜ ᱠᱚ ᱨᱩᱣᱟᱹᱲ ᱦᱮᱡ ᱟᱠᱟᱱᱟ ᱚᱱᱢᱟᱱ 4,52,000 ᱢᱟᱱᱣᱟ᱾ ᱵᱷᱟᱨᱚᱛ ᱨᱮ ᱠᱳᱨᱳᱱᱟ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ 10,363, ᱜᱚᱡ ᱟᱠᱟᱱᱟ ᱠᱚ 339 ᱡᱚᱱᱟ᱾ ᱯᱷᱟᱸᱰᱜᱟᱨ ᱠᱟᱛᱮ ᱚᱲᱟᱜ ᱠᱚ ᱨᱩᱣᱟᱹᱲ ᱦᱮᱡ ᱟᱠᱟᱱᱟ 1036 ᱡᱚᱱᱟ᱾ ᱯᱚᱱᱚᱛ ᱥᱚᱨᱠᱟᱨᱟᱜ ᱮᱢ ᱟᱠᱟᱱ ᱰᱚᱜᱚᱨ ᱞᱮᱠᱟᱛᱮ ᱯᱚᱪᱷᱤᱢ ᱵᱟᱝᱞᱟ ᱨᱮ ᱱᱤᱛ ᱦᱟᱹᱵᱤᱡ ᱛᱮ ᱠᱳᱨᱳᱱᱟ ᱛᱮᱠᱚ ᱞᱚᱦᱚᱡᱩᱨᱤ ᱟᱠᱟᱱᱟ 147 ᱡᱚᱱᱟ᱾ ᱯᱷᱟᱸᱰᱜᱟᱨ ᱟᱠᱟᱫ ᱟᱠᱚ 36 ᱡᱚᱱᱟ᱾ ᱜᱚᱡ ᱟᱠᱟᱱᱟ ᱠᱚ ᱮᱭᱟᱭ ᱡᱚᱱᱟ᱾ ᱡᱮᱜᱮᱛ ᱦᱚᱲᱢᱚ ᱥᱟᱶᱟᱨ ᱵᱟᱹᱭᱥᱤ ᱦᱩ ᱨᱤᱱᱤᱡ ᱢᱩᱠᱷᱤᱭᱟᱹ ᱛᱮᱫᱨᱚᱥ ᱟᱫᱷᱮᱱᱚᱢ ᱜᱷᱮᱵᱨᱮᱭᱥᱩᱥ ᱢᱮᱱ ᱟᱠᱟᱫᱟᱭ, ᱠᱳᱵᱷᱤᱰ-19 ᱫᱚ ᱟᱹᱰᱤ ᱩᱥᱟᱹᱨᱟᱭ ᱩᱪᱟᱹᱲ ᱤᱫᱤᱜ ᱠᱟᱱᱟ᱾ ᱚᱱᱟ ᱛᱩᱞᱩᱡ ᱨᱮ ᱱᱩᱭᱟᱜ ᱚᱨᱥᱚᱝ ᱫᱚ ᱟᱹᱰᱤ ᱵᱟᱹᱭ ᱵᱟᱹᱭ ᱛᱮ ᱠᱚᱢᱚᱜᱼᱟ᱾ ᱱᱚᱝᱠᱟᱱ ᱯᱚᱨᱤᱥᱛᱷᱤᱛᱤ ᱨᱮ ᱡᱟᱦᱟᱸ ᱫᱤᱥᱚᱢ ᱠᱚ ᱞᱚᱠᱰᱟᱣᱩᱱ ᱨᱟᱹᱯᱩᱫ ᱠᱟᱜ ᱥᱮ ᱱᱟᱣᱟ ᱠᱟᱨᱛᱮ ᱞᱚᱠᱰᱟᱣᱩᱱ ᱵᱮᱨᱮᱫ ᱠᱟᱜ ᱠᱟᱛᱷᱟ ᱠᱚ ᱩᱭᱦᱟᱹᱨ ᱵᱷᱟᱵᱽᱱᱟᱭᱮᱫ ᱠᱟᱱᱟ, ᱩᱱᱠᱩᱣᱟᱜ ᱩᱪᱤᱛ ᱢᱟᱱᱣᱟ ᱠᱚ ᱵᱤᱰᱟᱹᱣ ᱠᱟᱛᱮ ᱩᱴᱤ ᱩᱴᱤ ᱨᱳᱜᱽ ᱠᱚ ᱥᱟᱞᱟ ᱜᱚᱴᱟᱭ ᱢᱟ᱾ ᱚᱱᱟ ᱥᱟᱶ ᱥᱟᱶᱛᱮ ᱢᱟᱱᱣᱟ ᱠᱚ ᱟᱭᱥᱳᱞᱮᱥᱚᱱ ᱨᱮ ᱛᱟᱦᱮᱱ ᱞᱟᱹᱜᱤᱫ ᱡᱚᱛᱷᱟᱛ ᱵᱮᱵᱚᱥᱛᱟ ᱛᱟᱦᱮᱸ ᱞᱟᱹᱠᱛᱤ ᱢᱮᱱᱟᱜᱼᱟ ᱢᱮᱱᱛᱮ ᱩᱱᱤ ᱫᱚᱭ ᱢᱮᱱ ᱟᱠᱟᱫᱼᱟ᱾ ᱦᱚᱞᱟ ᱡᱮᱱᱮᱵᱷᱟ ᱨᱮ ᱢᱤᱫ ᱠᱷᱚᱵᱚᱨᱤᱭᱟᱹ ᱠᱚᱣᱟᱜ ᱦᱮᱞᱢᱮᱞ ᱨᱮ ᱦᱩ ᱨᱤᱱᱤᱡ ᱢᱩᱠᱷᱤᱭᱟᱹ ᱫᱚ ᱠᱷᱟᱹᱴᱟᱹᱞᱤ ᱠᱚᱣᱟᱜ ᱠᱟᱛᱷᱟ ᱦᱟᱛᱟᱝ ᱨᱮ ᱫᱚᱦᱚ ᱠᱟᱛᱮ ᱢᱟᱱᱣᱟ ᱠᱚᱣᱟᱜ ᱦᱤᱛ ᱧᱮᱞ ᱠᱟᱛᱮ ᱯᱚᱨᱤᱥᱛᱷᱤᱛᱤ ᱢᱩᱠᱟᱹᱵᱤᱞᱟᱹ ᱞᱟᱹᱜᱤᱫ ᱮ ᱢᱮᱱ ᱟᱠᱟᱫᱼᱟ᱾ ᱫᱤᱥᱚᱢ ᱨᱮᱱᱟᱜ ᱛᱤᱠᱤᱪᱷᱟ ᱠᱷᱚᱸᱫᱽᱨᱚᱸᱫᱽ ᱵᱟᱹᱭᱥᱤ ICMR ᱢᱮᱱ ᱟᱠᱟᱫᱟᱭ, ᱱᱤᱛᱚᱜ ᱦᱟᱹᱵᱤᱡ ᱛᱮ 2,30,000 ᱢᱟᱱᱣᱟ ᱠᱚᱣᱟᱜ ᱪᱤᱱᱦᱟᱹ ᱵᱤᱰᱟᱹᱣ ᱟᱠᱟᱱᱟ᱾ ᱱᱚᱛᱮ ᱛᱟᱞᱢᱟ ᱥᱚᱨᱠᱟᱨ ᱢᱮᱱ ᱟᱠᱟᱫᱟᱭ, ᱠᱳᱵᱷᱤᱰ-19 ᱩᱱᱩᱪᱟᱹᱲ ᱟᱡᱟᱨ ᱛᱟᱞᱟᱨᱮ ᱦᱚᱞᱟ ᱦᱟᱹᱵᱤᱡ 32 ᱠᱟᱨᱳᱲ ᱢᱟᱱᱣᱟ ᱴᱷᱮᱡ ᱢᱚᱴ 29,352 ᱠᱟᱨᱳᱲ ᱴᱟᱠᱟ ᱨᱮᱱᱟᱜ ᱠᱟᱹᱣᱰᱤ ᱜᱚᱲᱚ ᱠᱚ ᱥᱮᱴᱮᱨ ᱟᱠᱟᱫ ᱠᱚᱣᱟ᱾ ᱜᱟᱨᱤᱵ ᱠᱟᱞᱭᱟᱱ ᱭᱳᱡᱚᱱᱟ ᱛᱟᱹᱨᱤᱛᱮ ᱫᱤᱥᱚᱢ ᱨᱮ 5 ᱠᱟᱨᱳᱲ 29 ᱞᱟᱠᱷ ᱢᱟᱱᱣᱟ ᱨᱮᱥᱚᱱ ᱟᱨ ᱡᱚᱢ ᱧᱩ ᱥᱟᱢᱟᱱ ᱠᱚ ᱮᱢ ᱟᱠᱟᱣᱟᱫ ᱠᱚᱣᱟ᱾ ᱛᱮᱦᱮᱧ ᱫᱚ ᱵᱟᱝᱞᱟ ᱱᱟᱣᱟ ᱥᱮᱨᱢᱟ᱾ ᱠᱳᱵᱷᱤᱰ-19 ᱩᱱᱩᱪᱟᱹᱲ ᱛᱟᱞᱟ ᱨᱮᱜᱮ ᱢᱟᱱᱣᱟ ᱚᱲᱟᱜ ᱨᱮ ᱫᱩᱲᱩᱵ ᱫᱩᱲᱩᱵ ᱱᱟᱣᱟ ᱥᱮᱨᱢᱟ ᱨᱮᱱᱟᱜ ᱯᱟᱨᱟᱵᱽ ᱠᱚ ᱢᱟᱱᱟᱣᱮᱫ ᱠᱟᱱᱟ᱾ ᱵᱚᱱᱫᱚ ᱟᱠᱟᱱᱟ ᱫᱚᱠᱠᱷᱤᱱᱮᱥᱥᱚᱨ, ᱠᱟᱞᱤᱜᱷᱟᱴ, ᱛᱟᱨᱟᱯᱤᱴ, ᱴᱷᱚᱱᱴᱷᱚᱱᱤᱭᱟᱹ, ᱠᱳᱪᱵᱤᱦᱟᱨ ᱨᱮᱱᱟᱜ ᱢᱚᱫᱚᱱ ᱢᱳᱦᱚᱱ ᱢᱚᱱᱫᱤᱨ ᱨᱮᱱᱟᱜ ᱥᱤᱞᱯᱤᱧ᱾ ᱛᱮᱦᱮᱧ ᱜᱮ ᱫᱤᱥᱚᱢ ᱨᱮᱱᱟᱜ ᱡᱩᱫᱟᱹ ᱡᱩᱫᱟᱹ ᱴᱚᱴᱷᱟ ᱨᱮ ᱚᱲᱟᱜ ᱨᱮᱠᱚ ᱠᱟᱨᱦᱟᱲ ᱟᱠᱟᱱ ᱚᱵᱚᱥᱛᱷᱟ ᱨᱮᱜᱮ ᱯᱟᱞᱟᱣᱮᱫ ᱠᱟᱱᱟ ᱠᱚ ᱵᱤᱦᱩ, ᱨᱚᱝᱜᱳᱞᱤ ᱵᱤᱦᱩ, ᱵᱳᱭᱥᱟᱠᱷᱟᱨᱤ, ᱩᱠᱷᱟᱱᱰᱩ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱡᱚᱜᱚ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱭᱟ ᱱᱟᱭᱰᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧᱟᱜ ᱯᱟᱨᱟᱵᱽ ᱨᱮ ᱢᱟᱱᱣᱟ ᱠᱚ ᱛᱷᱩᱢ ᱵᱟᱨᱛᱮ ᱠᱚ ᱪᱟᱞ ᱟᱠᱟᱣᱟᱫ ᱠᱚᱣᱟ᱾ ᱵᱷᱟᱨᱚᱛ ᱨᱮᱱᱟᱜ ᱦᱚᱠ ᱦᱤᱛ ᱥᱮ ᱥᱚᱝᱵᱤᱫᱷᱟᱱ ᱵᱮᱵᱮᱱᱟᱣᱤᱡ ᱰᱟᱠᱛᱟᱨ ᱵᱤ ᱟᱨ ᱟᱢᱵᱮᱫᱠᱟᱨ ᱟᱜ 122 ᱟᱱᱟᱜ ᱥᱮᱨᱢᱟ ᱯᱩᱨᱟᱹᱣ ᱡᱟᱱᱟᱢ ᱢᱟᱦᱟ ᱫᱤᱥᱚᱢ ᱡᱟᱠᱟᱛ ᱨᱮ ᱢᱟᱹᱱ ᱥᱟᱛᱟᱞᱟᱜ ᱠᱚ ᱯᱟᱞᱟᱣᱮᱫ ᱠᱟᱱᱟ᱾ 1991 ᱥᱟᱞᱮ ᱛᱮᱦᱮᱧᱟᱜ ᱢᱟᱹᱦᱤᱛ ᱨᱮ ᱢᱚᱫᱽᱫᱷᱚ ᱯᱨᱚᱫᱮᱥ ᱨᱮᱱᱟᱜ ᱢᱤᱫ ᱟᱹᱛᱩ ᱨᱮ ᱵᱟᱵᱟ ᱥᱟᱦᱮᱵᱽ ᱵᱷᱤᱢᱨᱟᱣ ᱟᱢᱵᱮᱫᱠᱟᱨ ᱫᱚᱭ ᱡᱟᱱᱟᱢ ᱞᱮᱱᱟ᱾ ᱧᱩᱢ ᱩᱨᱩᱢ ᱟᱭᱤᱱᱡᱤᱵᱤ, ᱠᱟᱹᱣᱰᱤᱟᱹᱨᱤᱵᱤᱫ, ᱥᱟᱶᱛᱟ ᱜᱚᱲᱦᱚᱱᱤᱭᱟᱹ ᱵᱟᱵᱟ ᱥᱟᱦᱮᱵᱽ ᱫᱚ ᱡᱤᱵᱚᱱ ᱵᱷᱩᱨ ᱥᱟᱶᱛᱟᱠᱤᱭᱟᱹ ᱵᱷᱮᱱᱮᱜᱟᱨ ᱵᱤᱨᱩᱫᱽ ᱨᱮ ᱟᱨ ᱠᱟᱹᱣᱰᱤᱟᱹᱨᱤᱠᱤᱭᱟᱹ ᱵᱟᱨᱟᱵᱟᱨᱤ ᱞᱟᱹᱜᱤᱫ ᱮ ᱟᱸᱫᱳᱲ ᱟᱠᱟᱫ ᱛᱟᱦᱮᱸᱱ᱾ ᱵᱷᱟᱨᱚᱛ ᱨᱤᱱᱤᱡ ᱯᱩᱭᱞᱩ ᱟᱭᱤᱱ ᱢᱚᱱᱛᱨᱤ ᱞᱮᱠᱟᱛᱮ ᱩᱱᱤ ᱫᱚ ᱵᱷᱟᱨᱚᱛᱤᱭᱚ ᱜᱚᱜ ᱟᱠᱟᱫᱮ ᱛᱟᱦᱮᱸᱱ᱾ ᱡᱤᱭᱚᱱ ᱨᱮᱱᱟᱜ ᱢᱩᱪᱟᱹᱫ ᱚᱠᱛᱚ ᱥᱮᱫ ᱨᱮ ᱩᱱᱤ ᱫᱚ ᱜᱳᱛᱚᱢ ᱵᱩᱫᱽᱫᱷᱚᱣᱟᱜ ᱫᱷᱚᱨᱢᱚ ᱛᱮᱭ ᱚᱨᱥᱚᱝ ᱮᱱᱛᱮ ᱵᱩᱫᱽᱫᱷᱚ ᱫᱷᱚᱨᱢᱚᱭ ᱟᱸᱜᱚᱪ ᱠᱮᱫᱼᱟ᱾ 1990 ᱥᱟᱞᱮ ᱨᱮ ᱫᱤᱥᱚᱢ ᱫᱚ ᱩᱱᱤ ᱵᱷᱟᱨᱚᱛ ᱨᱚᱛᱱᱚ ᱢᱟᱹᱱ ᱮ ᱪᱟᱞ ᱟᱫᱮᱭᱟ᱾ ᱛᱮᱦᱮᱧ ᱠᱳᱞᱠᱟᱛᱟ ᱨᱮᱱᱟᱜ ᱨᱟᱡᱽ ᱵᱷᱚᱵᱚᱱ ᱨᱮ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱢᱤᱫ ᱟᱠᱷᱲᱟ ᱛᱟᱞᱟᱛᱮ ᱟᱢᱵᱮᱫᱠᱟᱨᱟᱜ ᱢᱩᱴᱷᱟᱹᱱ ᱨᱮ ᱵᱟᱦᱟ ᱢᱟᱞᱟᱭ ᱟᱨᱟᱣ ᱦᱤᱥᱤᱨ ᱠᱮᱫᱼᱟ᱾ ᱯᱚᱱᱚᱛ ᱵᱤᱫᱷᱟᱱ ᱥᱚᱵᱷᱟ ᱪᱟᱭᱨᱮᱛ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱵᱤ ᱟᱨ ᱟᱢᱵᱮᱫᱠᱟᱨᱟᱜ ᱢᱩᱴᱷᱟᱹᱱ ᱨᱮ ᱵᱟᱦᱟ ᱢᱟᱞᱟᱭ ᱟᱨᱟᱣ ᱠᱮᱫᱼᱟ᱾ ᱢᱚᱭᱫᱟᱱ ᱨᱮᱦᱚᱸ ᱟᱢᱵᱮᱫᱠᱟᱨᱟᱜ ᱢᱩᱴᱷᱟᱹᱱ ᱨᱮᱭᱟᱜ ᱡᱟᱸᱜᱟ ᱡᱟᱯᱟᱜ ᱨᱮ ᱛᱚᱯᱚᱥᱤᱞᱤ ᱟᱹᱫᱤᱵᱟᱹᱥᱤ ᱯᱚᱨᱤᱥᱚᱫᱟᱜ ᱠᱩᱨᱩᱢᱩᱴᱩ ᱛᱮ ᱜᱚᱰ ᱡᱚᱦᱟᱨ, ᱵᱟᱦᱟ ᱢᱟᱞᱟ ᱟᱨ ᱵᱚᱸᱜᱟ ᱵᱩᱨᱩ ᱛᱟᱞᱟᱛᱮ ᱢᱟᱹᱱ ᱥᱟᱞᱟᱜ ᱡᱟᱱᱟᱢ ᱢᱟᱦᱟ ᱠᱚ ᱯᱟᱞᱟᱣ ᱠᱮᱫᱼᱟ᱾ ᱵᱷᱟᱨᱚᱛ ᱨᱮᱱᱟᱜ ᱥᱚᱝᱵᱤᱫᱷᱟᱱ ᱵᱮᱵᱮᱱᱟᱣᱤᱡ ᱰᱟᱠᱛᱟᱨ ᱵᱤ ᱟᱨ ᱟᱢᱵᱮᱫᱠᱟᱨᱟᱜ ᱡᱟᱱᱟᱢ ᱢᱟᱦᱟ ᱱᱟᱜᱚᱥ ᱛᱮ ᱛᱮᱦᱮᱧ ᱱᱟᱫᱤᱭᱟ ᱨᱮᱱᱟᱜ ᱠᱚᱞᱞᱟᱱᱤ ᱨᱮ ᱟᱡᱟᱜ ᱢᱩᱴᱷᱟᱹᱱ ᱨᱮ ᱢᱟᱞᱟ ᱟᱨᱟᱣ ᱠᱟᱛᱮ ᱩᱭᱦᱟᱹᱨ ᱟᱸᱡᱽᱞᱮ ᱠᱮᱫᱟᱭ ᱱᱟᱜᱟᱨ ᱢᱟᱰᱮ ᱨᱤᱱᱤᱡ ᱪᱟᱭᱨᱮᱛ ᱢᱟᱱᱚᱛᱟᱱ ᱥᱩᱥᱤᱞ ᱛᱟᱞᱩᱠᱫᱟᱨ᱾ ᱱᱚᱫᱤᱭᱟ ᱨᱮᱱᱟᱜ ᱠᱚᱞᱞᱟᱱᱤ ᱛᱷᱟᱱᱟ ᱨᱮ ᱢᱮᱱᱟᱜ ᱠᱟᱴᱷᱟ ᱛᱚᱞᱟ ᱨᱮ ᱛᱮᱦᱮᱧ ᱥᱤᱢ ᱨᱟᱜ ᱚᱠᱛᱮ ᱢᱤᱫ ᱦᱚᱲ ᱫᱚ ᱠᱩᱴᱟᱹᱥᱤ ᱛᱮ ᱠᱩᱴᱟᱹᱢ ᱜᱚᱡ ᱠᱮᱫᱮ ᱛᱟᱭᱚᱢ ᱟᱡ ᱦᱚᱸᱭ ᱜᱚᱡ ᱮᱱᱟ᱾ ᱱᱚᱣᱟ ᱜᱷᱚᱴᱚᱱ ᱠᱷᱟᱹᱛᱤᱨ ᱚᱱᱟ ᱴᱚᱴᱷᱟ ᱨᱮ ᱦᱩᱞᱟᱹ ᱪᱚᱢᱠᱟ ᱥᱤᱨᱡᱟᱹᱣ ᱟᱠᱟᱱᱟ᱾ ᱯᱩᱞᱤᱥᱟᱜ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ, ᱥᱚᱢᱤᱨ ᱢᱚᱱᱰᱚᱞ ᱡᱤᱵᱠᱟᱹ ᱨᱟᱡᱽᱢᱤᱥᱛᱨᱤ 40 ᱥᱮᱨᱢᱟ ᱩᱢᱮᱨ ᱟᱹᱱᱤᱡ ᱩᱱᱤ ᱦᱚᱲ ᱫᱚ ᱵᱟᱹᱲᱤᱡ ᱥᱟᱹᱜᱟᱹᱭ ᱛᱟᱦᱮᱸ ᱠᱟᱱ ᱫᱷᱟᱫᱚᱥ ᱛᱮ 40 ᱥᱮᱨᱢᱟ ᱩᱢᱮᱨ ᱟᱹᱱᱤᱡ ᱮᱨᱟᱛ ᱛᱮᱫ ᱱᱚᱢᱤᱛᱟ ᱢᱚᱱᱰᱚᱞ ᱫᱚ ᱠᱩᱴᱟᱹᱥᱤ ᱛᱮ ᱠᱩᱴᱟᱹᱢ ᱠᱟᱛᱮ ᱜᱚᱡ ᱠᱮᱫᱮᱭᱟ᱾ ᱛᱟᱭᱚᱢ ᱟᱡ ᱦᱚᱸ ᱦᱚᱴᱚᱜ ᱨᱮᱭ ᱯᱟᱹᱥᱤᱭᱮᱱ ᱛᱮᱭ ᱜᱚᱡ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ কলকাতা। এখন শুনবেন মাননীয় প্রধানমন্ত্রী শ্রী নরেন্দ্র মোদীর আজ সকালে জাতির উদ্দেশ্যে প্রদত্ত ভাষণের সাঁওতালি রূপান্তর। ᱡᱚᱦᱟᱨ, ᱡᱚᱦᱟᱨ, ᱤᱧ ᱨᱮᱱ ᱫᱩᱞᱟᱹᱲᱚ ᱫᱤᱥᱚᱢ ᱦᱚᱲ᱾ ᱠᱳᱨᱳᱱᱟ ᱡᱮᱜᱮᱛ ᱡᱟᱠᱟᱛ ᱢᱚᱦᱟᱢᱟᱨᱤ ᱵᱤᱨᱩᱫᱽ ᱛᱮ ᱵᱷᱟᱨᱚᱛᱟᱜ ᱞᱟᱹᱲᱦᱟᱹᱭ ᱟᱹᱰᱤ ᱠᱟᱡᱟᱠ ᱜᱮ ᱞᱟᱦᱟᱜ ᱠᱟᱱᱟ᱾ ᱟᱯᱮ ᱡᱷᱚᱛᱚ ᱫᱤᱥᱚᱢ ᱦᱚᱲ ᱠᱚᱣᱟᱜ ᱫᱷᱮᱭᱟᱱ, ᱟᱯᱮᱭᱟᱜ ᱟᱞᱟᱭᱚᱜ ᱠᱟᱨᱚᱱ ᱛᱮᱜᱮ ᱵᱷᱟᱨᱚᱛ ᱱᱤᱛ ᱦᱟᱹᱵᱤᱡ ᱠᱳᱨᱳᱱᱟ ᱛᱮᱭᱟᱜ ᱞᱳᱠᱥᱟᱱ ᱴᱟᱞᱟᱣ ᱨᱮ ᱟᱹᱰᱤ ᱜᱮ ᱫᱟᱲᱮ ᱟᱠᱟᱱᱟ᱾ ᱟᱯᱮ ᱠᱚ ᱠᱚᱥᱴᱚ ᱥᱟᱦᱟᱣ ᱠᱟᱛᱮᱫ ᱦᱚᱸ ᱟᱯᱱᱟᱨ ᱫᱤᱥᱚᱢ ᱯᱮ ᱵᱟᱧᱪᱟᱣ ᱟᱠᱟᱫᱟ, ᱱᱚᱣᱟ ᱵᱷᱟᱨᱚᱛ ᱫᱤᱥᱚᱢ ᱯᱮ ᱵᱟᱧᱪᱟᱣ ᱟᱠᱟᱫᱟ᱾ ᱵᱟᱰᱟᱭ ᱜᱤᱭᱟᱹᱧ ᱟᱯᱮ ᱨᱮ ᱛᱤᱱᱟᱹᱜ ᱞᱮᱠᱟᱱᱟᱜ ᱟᱱᱟᱴ ᱠᱚ ᱦᱮᱡ ᱟᱠᱟᱱᱟ᱾ ᱡᱟᱦᱟᱸᱭ ᱠᱚᱫᱚ ᱡᱚᱢ ᱨᱮᱱᱟᱜ ᱟᱱᱟᱴ, ᱡᱟᱦᱟᱸᱭ ᱠᱚᱫᱚ ᱦᱤᱡᱩᱜ ᱪᱟᱞᱟᱜ ᱨᱮᱱᱟᱜ ᱟᱱᱟᱴ, ᱡᱟᱦᱟᱸᱭ ᱫᱚ ᱜᱷᱟᱨᱚᱸᱡᱽ ᱠᱷᱚᱱᱮ ᱯᱷᱟᱨᱟᱠ ᱜᱮᱭᱟ, ᱢᱮᱱᱠᱷᱟᱱ ᱫᱤᱥᱚᱢ ᱠᱷᱟᱹᱛᱤᱨ ᱢᱤᱫ ᱰᱟᱱᱴᱟ ᱥᱤᱯᱟᱹᱦᱤ ᱞᱮᱠᱟ ᱟᱯᱮᱭᱟᱜ ᱫᱟᱭᱵᱷᱟᱨ ᱯᱮ ᱯᱩᱨᱟᱹᱣ ᱮᱫᱟ᱾ ᱟᱯᱮ ᱡᱷᱚᱛᱚ ᱠᱚ ᱢᱟᱱᱚᱛ ᱥᱮᱞᱮᱫ ᱤᱧ ᱡᱚᱦᱟᱨ ᱟᱯᱮ ᱠᱟᱱᱟ᱾ ᱟᱵᱚᱣᱟᱜ ᱫᱤᱥᱚᱢ ᱨᱮᱱᱟᱜ ᱦᱚᱠ ᱦᱤᱛ ᱯᱩᱛᱷᱤ ᱨᱮ ᱚᱠᱟ We the People of India, ᱢᱮᱱᱮᱠ ᱟᱵᱚ ᱵᱷᱟᱨᱚᱛ ᱨᱮᱱ ᱦᱚᱲ ᱨᱮᱭᱟᱜ ᱫᱟᱲᱮ ᱢᱮᱱᱟᱜ ᱟᱠᱟᱱ, ᱱᱚᱣᱟ ᱜᱮ ᱢᱟ ᱠᱟᱱ ᱚᱱᱟ ᱫᱟᱲᱮ᱾ ᱵᱟᱵᱟ ᱥᱟᱦᱮᱵᱽ ᱰᱚᱠᱴᱚᱨ ᱵᱷᱤᱢᱨᱟᱣ ᱟᱢᱵᱮᱫᱠᱚᱨ ᱡᱤᱭᱟᱜ ᱡᱟᱱᱟᱢ ᱢᱟᱦᱟ ᱨᱮ ᱟᱵᱚ ᱡᱷᱚᱛᱚ ᱵᱷᱟᱨᱚᱛ ᱫᱤᱥᱚᱢ ᱨᱮᱱ ᱦᱚᱲ ᱠᱚ ᱥᱮᱫ ᱠᱷᱚᱱ ᱟᱯᱱᱟᱨ ᱡᱩᱢᱤᱫᱚᱜ ᱫᱟᱲᱮ ᱨᱮᱭᱟᱜ ᱱᱚᱣᱟ ᱫᱟᱲᱮ ᱥᱚᱫᱚᱨᱚᱜᱼᱟ᱾ ᱱᱚᱣᱟ ᱠᱤᱨᱤᱭᱟᱹ ᱜᱮ ᱩᱱᱤ ᱞᱟᱹᱜᱤᱫ ᱥᱟᱹᱨᱤ ᱢᱟᱱᱚᱛ ᱛᱷᱩᱢ ᱠᱟᱱᱟ᱾ ᱵᱟᱵᱟ ᱥᱟᱦᱮᱵᱟᱜ ᱡᱤᱭᱚᱱ ᱟᱵᱚ ᱡᱷᱚᱛᱚ ᱞᱤᱞᱠᱟᱹᱨᱚᱜ ᱠᱚ ᱟᱯᱱᱟᱨ ᱠᱤᱨᱤᱭᱟᱹ ᱫᱟᱲᱮ ᱟᱨ ᱠᱷᱟᱹᱴᱩᱣᱟᱹ ᱫᱟᱲᱮ ᱛᱮ ᱯᱟᱨᱚᱢ ᱨᱮᱱᱟᱜ ᱩᱫᱽᱜᱟᱹᱣ ᱮ ᱮᱢᱟᱵᱚᱱ ᱠᱟᱱᱟ᱾ ᱤᱧ ᱡᱚᱛᱚ ᱫᱤᱥᱚᱢ ᱦᱚᱲ ᱥᱮᱫ ᱠᱷᱚᱱ ᱵᱟᱵᱟ ᱥᱟᱦᱮᱵᱽ ᱰᱚᱵᱚᱜ ᱡᱚᱦᱟᱨᱤᱧ ᱪᱟᱞᱟᱭ ᱠᱟᱱᱟ᱾ ᱜᱟᱛᱮ ᱠᱚ, ᱱᱤᱛ ᱫᱚ ᱫᱤᱥᱚᱢ ᱨᱮᱭᱟᱜ ᱡᱩᱫᱟᱹ ᱡᱩᱫᱟᱹ ᱯᱟᱦᱴᱟ ᱨᱮ ᱡᱩᱫᱟᱹ ᱡᱩᱫᱟᱹ ᱯᱚᱨᱚᱵᱽ ᱨᱮᱱᱟᱜ ᱦᱚᱸ ᱚᱠᱛᱮ ᱠᱟᱱᱟ᱾ ᱵᱳᱭᱥᱟᱠᱷᱤ, ᱯᱚᱭᱞᱟ ᱵᱳᱭᱥᱟᱠᱷ, ᱯᱩᱛᱷᱟᱱᱰᱩ, ᱵᱳᱦᱟᱜᱽ ᱵᱤᱦᱩ, ᱵᱤᱥᱩ ᱥᱟᱶ ᱟᱹᱰᱤ ᱜᱟᱱ ᱯᱚᱱᱚᱛ ᱠᱚᱨᱮ ᱱᱟᱣᱟ ᱥᱮᱨᱢᱟ ᱮᱦᱚᱵ ᱮᱱᱟ᱾ ᱞᱚᱠᱰᱟᱣᱩᱱ ᱚᱠᱛᱚ ᱨᱮ ᱱᱤᱭᱟᱹ ᱠᱚ ᱫᱤᱱ ᱫᱤᱥᱚᱢ ᱦᱚᱲ ᱠᱚ ᱪᱮᱫ ᱞᱮᱠᱟ ᱟᱹᱱ ᱠᱚ ᱵᱟᱛᱟᱣᱮᱫ ᱠᱟᱱ, ᱛᱤᱱᱟᱹᱜ ᱥᱚᱢᱵᱷᱟᱨᱤ ᱥᱮᱞᱮᱫ ᱟᱯᱱᱟᱨ ᱚᱲᱟᱜ ᱨᱮ ᱛᱟᱦᱮᱸ ᱠᱟᱛᱮᱫ ᱠᱚ ᱯᱚᱨᱚᱵᱚᱜ ᱠᱟᱱ, ᱚᱱᱟ ᱫᱚ ᱟᱹᱰᱤ ᱥᱟᱨᱦᱟᱣ ᱞᱮᱠ ᱠᱟᱱ ᱜᱮᱭᱟ᱾ ᱱᱟᱣᱟ ᱥᱮᱨᱢᱟ ᱨᱮ ᱟᱯᱮ ᱠᱚᱣᱟᱜ ᱥᱚᱨᱚᱥ ᱦᱚᱲᱢᱚ ᱱᱤᱨᱚᱯᱚᱱ ᱨᱮᱭᱟᱜ ᱥᱟᱹᱜᱩᱱ ᱛᱷᱩᱢ ᱤᱧ ᱪᱟᱞ ᱟᱯᱮ ᱠᱟᱱᱟ᱾ ᱜᱟᱛᱮ ᱠᱚ, ᱛᱮᱦᱮᱧ ᱜᱚᱴᱟ ᱫᱩᱱᱤᱭᱟᱹ ᱨᱮ ᱠᱳᱨᱳᱱᱟ ᱡᱮᱜᱮᱛ ᱡᱟᱠᱟᱛ ᱢᱚᱦᱟᱢᱟᱨᱤ ᱨᱮᱭᱟᱜ ᱚᱠᱟ ᱚᱵᱚᱥᱛᱷᱟ ᱠᱟᱱ, ᱟᱯᱮ ᱚᱱᱟ ᱟᱹᱰᱤ ᱵᱮᱥ ᱞᱮᱠᱟᱛᱮ ᱯᱮ ᱵᱟᱰᱟᱭ ᱜᱮᱭᱟ᱾ ᱮᱴᱟᱜ ᱫᱤᱥᱚᱢ ᱠᱚ ᱥᱟᱶ ᱛᱩᱞᱩᱡ ᱠᱟᱛᱮ ᱵᱷᱟᱨᱚᱛ ᱪᱮᱫ ᱞᱮᱠᱟ ᱱᱚᱰᱮ ᱯᱟᱨᱪᱟᱜ ᱛᱮᱸᱜᱳ ᱫᱟᱨᱟᱢ ᱨᱮᱭᱟᱜ ᱮ ᱠᱩᱨᱩᱢᱩᱴᱩ ᱟᱠᱟᱫ, ᱚᱱᱟᱨᱮ ᱟᱯᱮ ᱥᱮᱞᱮᱫ ᱦᱚᱸ ᱢᱮᱱᱟᱜ ᱯᱮᱭᱟ ᱟᱨ ᱥᱟᱹᱠᱷᱤ ᱦᱚᱸ᱾ ᱛᱤᱱᱨᱮ ᱟᱵᱚ ᱴᱷᱮᱱ ᱠᱳᱨᱳᱱᱟ ᱨᱮᱭᱟᱜ ᱢᱤᱫᱴᱮᱡ ᱠᱮᱥ ᱦᱚᱸ ᱵᱟᱝ ᱛᱟᱦᱮᱸ ᱠᱟᱱᱟ, ᱚᱱᱟ ᱠᱷᱚᱱ ᱢᱟᱲᱟᱝ ᱨᱮᱜᱮ ᱵᱷᱟᱨᱚᱛ ᱫᱚ ᱠᱳᱨᱳᱱᱟ ᱚᱨᱥᱚᱝ ᱫᱤᱥᱚᱢ ᱠᱚ ᱠᱷᱚᱱ ᱦᱤᱡᱩᱜ ᱠᱟᱱ ᱡᱟᱛᱨᱤ ᱠᱚᱣᱟᱜ ᱮᱭᱟᱨᱯᱳᱨᱴ ᱨᱮᱜᱮ ᱵᱤᱰᱟᱹᱣ ᱮ ᱮᱦᱚᱵ ᱠᱮᱫᱟ᱾ ᱠᱳᱨᱳᱱᱟ ᱨᱮᱱ ᱨᱩᱜᱤ 100 ᱞᱮᱠᱟ ᱠᱚ ᱦᱩᱭᱩᱜ ᱢᱟᱲᱟᱝ ᱨᱮᱜᱮ ᱵᱷᱟᱨᱚᱛ ᱫᱚ ᱫᱤᱥᱚᱢ ᱵᱟᱦᱨᱮ ᱠᱷᱚᱱ ᱦᱤᱡᱩᱜ ᱢᱤᱢᱤᱫ ᱡᱟᱛᱨᱤ ᱠᱚ ᱞᱟᱹᱜᱤᱫ 14 ᱫᱤᱱ ᱨᱮᱭᱟᱜ ᱟᱭᱥᱳᱞᱮᱥᱚᱱ ᱮ ᱞᱟᱹᱠᱛᱤ ᱠᱮᱫᱟ᱾ ᱟᱭᱢᱟ ᱡᱟᱭᱜᱟ ᱠᱚᱨᱮ ᱢᱚᱞ, ᱠᱞᱟᱵᱽ, ᱡᱤᱢ ᱠᱚᱠᱚ ᱵᱚᱱᱫᱚ ᱠᱮᱫᱟ᱾ ᱜᱟᱛᱮ ᱠᱚ, ᱛᱤᱱᱨᱮ ᱟᱵᱚ ᱴᱷᱮᱱ ᱠᱳᱨᱳᱱᱟ ᱨᱮᱱᱟᱜ ᱮᱠᱮᱱ 550 ᱠᱮᱥ ᱛᱟᱦᱮᱸ ᱠᱟᱱᱟ, ᱩᱱ ᱚᱠᱛᱚ ᱨᱮᱜᱮ ᱯᱩᱨᱟᱹᱯᱩᱨᱤ ᱞᱚᱠᱰᱟᱣᱩᱱ ᱨᱮᱱᱟᱜ ᱢᱟᱨᱟᱝ ᱴᱟᱸᱰᱟᱭᱮ ᱞᱟᱦᱟ ᱠᱮᱫᱟ ᱵᱷᱟᱨᱚᱛ ᱫᱚ᱾ ᱟᱱᱟᱴ ᱵᱟᱹᱲᱛᱤᱜ ᱫᱚ ᱵᱟᱭ ᱛᱟᱺᱜᱤ ᱞᱮᱫᱟ᱾ ᱢᱮᱱᱠᱷᱟᱱ ᱡᱮᱢᱚᱱ ᱜᱮ ᱟᱱᱟᱴ ᱧᱮᱞ ᱥᱟᱢᱟᱝ ᱮᱱᱟ, ᱞᱚᱜᱚᱱ ᱜᱮ ᱱᱮᱰᱟ ᱜᱚᱫ ᱠᱟᱛᱮᱫ ᱩᱱ ᱚᱠᱛᱚ ᱨᱮᱜᱮ ᱚᱱᱟ ᱴᱮᱠᱟᱣ ᱫᱟᱨᱟᱢ ᱨᱮᱭᱟᱜ ᱮ ᱠᱩᱨᱩᱢᱩᱴᱩ ᱮᱛᱚᱦᱚᱵ ᱠᱮᱫᱟ᱾ ᱜᱟᱛᱮ ᱠᱚ, ᱱᱚᱣᱟ ᱫᱚ ᱢᱤᱫ ᱱᱚᱝᱠᱟᱱ ᱢᱩᱦᱤᱢ ᱠᱟᱱᱟ, ᱚᱠᱟ ᱤᱭᱟᱹ ᱛᱮᱫᱚ ᱡᱟᱦᱟᱸᱴᱟᱜ ᱫᱤᱥᱚᱢ ᱥᱟᱶᱛᱮ ᱡᱚᱠᱷᱟ ᱫᱚ ᱵᱟᱝ ᱢᱚᱡᱟ᱾ ᱢᱮᱱᱠᱷᱟᱱ ᱱᱚᱣᱟ ᱦᱚᱸ ᱥᱟᱹᱨᱤ ᱠᱟᱱ ᱜᱮᱭᱟ ᱡᱮ ᱡᱩᱫᱤ ᱜᱮ ᱞᱟᱹᱴᱩ ᱞᱟᱹᱴᱩ ᱫᱟᱲᱮᱭᱟᱱ ᱫᱤᱥᱚᱢ ᱨᱮ ᱠᱳᱨᱳᱱᱟ ᱥᱚᱸᱜᱮ ᱡᱚᱯᱲᱟᱣ ᱞᱮᱠᱷᱟ ᱞᱮᱠᱟᱛᱮ ᱛᱮᱦᱮᱧ ᱵᱷᱟᱨᱚᱛ ᱫᱚ ᱟᱹᱰᱤ ᱥᱟᱢᱵᱲᱟᱣ ᱚᱵᱚᱥᱛᱟ ᱨᱮ ᱢᱮᱱᱟᱜᱼᱟ᱾ ᱢᱤᱫ ᱪᱟᱸᱫᱚ ᱥᱮ ᱢᱤᱫ ᱪᱟᱸᱫᱚ ᱛᱟᱞᱟ ᱢᱟᱲᱟᱝ ᱨᱮ ᱛᱤᱢᱤᱱ ᱜᱟᱱ ᱫᱤᱥᱚᱢ ᱠᱳᱨᱳᱱᱟ ᱯᱟᱨᱪᱟ ᱤᱫᱤ ᱠᱟᱛᱮ ᱵᱷᱟᱨᱚᱛ ᱵᱟᱨᱟᱠ ᱨᱮᱠᱚ ᱛᱟᱦᱮᱸ ᱠᱟᱱᱟ᱾ ᱱᱤᱛ ᱚᱱᱟ ᱠᱚ ᱫᱤᱥᱚᱢ ᱨᱮ ᱵᱷᱟᱨᱚᱛ ᱠᱷᱚᱱ 25 ᱠᱷᱚᱱ 30 ᱰᱚᱵᱚᱨ ᱵᱟᱹᱲᱛᱤ ᱠᱳᱨᱳᱱᱟ ᱠᱮᱥᱮᱥ ᱠᱚ ᱢᱮᱱᱟᱜᱼᱟ᱾ ᱚᱱᱟ ᱠᱚ ᱫᱤᱥᱚᱢ ᱨᱮ ᱦᱟᱡᱟᱨ ᱦᱟᱡᱟᱨ ᱦᱚᱲ ᱠᱚᱣᱟᱜ ᱫᱩᱠ ᱟᱱᱟᱜ ᱜᱩᱡᱩᱜ ᱜᱮ ᱦᱩᱭ ᱟᱠᱟᱱᱟ᱾ ᱵᱷᱟᱨᱚᱛ ᱡᱩᱫᱤ ᱦᱚᱞᱤᱥᱴᱤᱠ ᱮᱯᱨᱳᱪ ᱚᱦᱚᱭ ᱟᱯᱱᱟᱨ ᱠᱮ ᱠᱷᱟᱱ, ᱡᱩᱫᱤ ᱤᱱᱴᱤᱜᱨᱮᱴᱮᱰ ᱮᱯᱨᱳᱪ ᱚᱦᱚᱭ ᱟᱯᱱᱟᱨ ᱠᱮ ᱠᱷᱟᱱ, ᱞᱚᱜᱚᱱ ᱜᱚᱴᱟ ᱱᱮᱰᱟ ᱚᱦᱚᱭ ᱦᱟᱛᱟᱣ ᱞᱮᱠᱷᱟᱱ, ᱛᱮᱦᱮᱧ ᱵᱷᱟᱨᱚᱛ ᱨᱮᱱᱟᱜ ᱚᱵᱚᱥᱛᱟ ᱫᱚ ᱮᱴᱟᱜ ᱜᱮ ᱛᱟᱦᱮᱸ ᱠᱚᱜᱼᱟ᱾ ᱢᱮᱱᱠᱷᱟᱱ ᱪᱟᱞᱟᱣ ᱯᱟᱨᱚᱢᱮᱱ ᱢᱟᱦᱟ ᱠᱚᱨᱮᱱᱟᱜ ᱟᱹᱱᱟᱹᱭᱠᱟᱹᱣ ᱛᱮ ᱥᱚᱫᱚᱨ ᱜᱮᱭᱟ ᱡᱮ ᱚᱠᱟ ᱦᱚᱨ ᱵᱚᱱ ᱵᱟᱪᱷᱟᱣ ᱠᱮᱫ ᱫᱚ ᱴᱷᱤᱠᱟᱜ ᱜᱮ ᱛᱟᱦᱮᱸ ᱠᱟᱱᱟ᱾ ᱥᱳᱥᱟᱞ ᱰᱤᱥᱴᱮᱱᱥᱤᱝ ᱟᱨ ᱞᱚᱠᱰᱟᱣᱩᱱ ᱨᱮᱭᱟᱜ ᱢᱟᱨᱟᱝ ᱯᱚᱲᱦᱚ ᱫᱤᱥᱚᱢ ᱨᱮ ᱧᱟᱢ ᱟᱠᱟᱫᱟ᱾ ᱡᱩᱫᱤ ᱮᱠᱮᱱ ᱠᱟᱹᱣᱰᱤᱭᱟᱹᱨᱤ ᱥᱮᱫ ᱛᱮ ᱵᱤᱪᱟᱹᱨ ᱞᱮᱠᱷᱟᱱ ᱱᱚᱣᱟ ᱫᱚ ᱢᱩᱥᱠᱤᱞ ᱟᱱᱟᱜ ᱜᱮ ᱵᱩᱡᱷᱟᱹᱜ ᱠᱟᱱᱟ, ᱢᱮᱱᱠᱷᱟᱱ ᱵᱷᱟᱨᱚᱛ ᱨᱮᱱ ᱦᱚᱲ ᱠᱚᱣᱟᱜ ᱡᱤᱭᱚᱱ ᱥᱟᱢᱟᱝ ᱨᱮ ᱱᱚᱣᱟ ᱨᱮᱭᱟᱜ ᱡᱟᱦᱟᱱ ᱛᱩᱞᱚᱱᱟ ᱜᱮ ᱵᱟᱝ ᱦᱩᱭ ᱫᱟᱲᱮᱭᱟᱜᱼᱟ᱾ ᱡᱟ ᱩᱰᱤᱡ ᱟᱹᱨᱩ ᱯᱷᱮᱨᱟᱣ ᱛᱟᱞᱟᱛᱮ ᱵᱷᱟᱨᱚᱛ ᱚᱠᱟ ᱦᱚᱨ ᱨᱮᱭ ᱛᱟᱲᱟᱢ ᱠᱮᱫᱟ, ᱚᱱᱟ ᱦᱚᱨ ᱨᱮᱭᱟᱜ ᱫᱚ ᱛᱮᱦᱮᱧ ᱜᱚᱴᱟ ᱫᱩᱱᱤᱭᱟᱹ ᱨᱮ ᱜᱟᱯᱟᱞᱢᱟᱨᱟᱣ ᱦᱩᱭᱩᱜ ᱠᱟᱱᱟ᱾ ᱫᱤᱥᱚᱢ ᱨᱮᱱ ᱯᱚᱱᱚᱛ ᱥᱚᱨᱠᱟᱨ ᱠᱚᱦᱚᱸ ᱱᱚᱣᱟ ᱨᱮ ᱟᱹᱰᱤ ᱫᱟᱭᱤᱠ ᱥᱮᱞᱮᱫ ᱠᱚ ᱠᱟᱹᱢᱤ ᱟᱠᱟᱫᱟ᱾ 24 ᱴᱟᱲᱟᱝ ᱦᱟᱹᱵᱤᱡ ᱦᱚᱸ ᱚᱵᱚᱥᱛᱟ ᱠᱚ ᱥᱟᱢᱵᱲᱟᱣ ᱟᱠᱟᱫᱟ᱾ ᱢᱮᱱᱠᱷᱟᱱ ᱜᱟᱛᱮ ᱠᱚ, ᱱᱩᱱᱟᱹᱜ ᱠᱩᱨᱩᱢᱩᱴᱩ ᱛᱟᱞᱟ ᱛᱮᱦᱚᱸ ᱠᱳᱨᱳᱱᱟ ᱚᱠᱟ ᱞᱮᱠᱟ ᱯᱟᱥᱱᱟᱜ ᱠᱟᱱ, ᱚᱱᱟᱛᱮ ᱫᱩᱱᱤᱭᱟᱹ ᱡᱟᱠᱟᱛ ᱨᱮᱱ ᱥᱟᱶᱟᱨ ᱜᱟᱹᱠᱷᱩᱲᱤᱭᱟᱹ ᱠᱚ ᱟᱨ ᱥᱚᱨᱠᱟᱨ ᱠᱚᱫᱚ ᱟᱹᱰᱤ ᱠᱚ ᱥᱚᱱᱛᱚᱨ ᱜᱮᱭᱟ᱾ ᱵᱷᱟᱨᱚᱛ ᱨᱮᱦᱚᱸ ᱠᱳᱨᱳᱱᱟ ᱵᱤᱨᱩᱫᱷ ᱛᱮ ᱞᱟᱹᱲᱦᱟᱹᱭ ᱪᱤᱠᱟᱹᱛᱮ ᱞᱟᱦᱟᱜᱼᱟ, ᱚᱱᱟ ᱤᱫᱤ ᱠᱟᱛᱮ ᱯᱚᱱᱚᱛ ᱠᱚ ᱥᱟᱶ ᱛᱤᱧ ᱞᱟᱜᱟᱛᱟᱨ ᱤᱧ ᱜᱟᱞᱢᱟᱨᱟᱣ ᱟᱠᱟᱫᱟ᱾ ᱡᱷᱚᱛᱚ ᱠᱚᱣᱟᱜ ᱱᱚᱣᱟ ᱯᱚᱨᱟᱢᱮᱥ ᱡᱮ ᱞᱚᱠᱰᱟᱣᱩᱱ ᱵᱟᱲᱦᱟᱣ ᱫᱚ ᱞᱟᱹᱠᱛᱤ ᱠᱟᱱᱟ᱾ ᱛᱤᱱᱟᱹᱜ ᱜᱟᱱ ᱯᱚᱱᱚᱛ ᱢᱟ ᱢᱟᱲᱟᱝ ᱨᱮᱜᱮ ᱞᱚᱠᱰᱟᱣᱩᱱ ᱵᱟᱲᱦᱟᱣ ᱨᱮᱱᱟᱜ ᱠᱚ ᱜᱚᱴᱟ ᱟᱠᱟᱫᱟ᱾ ᱜᱟᱛᱮ ᱠᱚ, ᱡᱷᱚᱛᱚ ᱯᱚᱨᱟᱢᱮᱥ ᱪᱮᱛᱟᱱ ᱛᱮ ᱦᱩᱫᱤᱥ ᱵᱤᱪᱟᱹᱨ ᱠᱟᱛᱮ ᱱᱚᱣᱟ ᱱᱮᱰᱟᱣ ᱟᱠᱟᱱ ᱡᱮ ᱵᱷᱟᱨᱚᱛ ᱨᱮ ᱞᱚᱠᱰᱟᱣᱩᱱ ᱫᱚ ᱟᱨᱦᱚᱸ ᱢᱮ ᱪᱟᱸᱫᱚ ᱨᱮᱭᱟᱜ 3 ᱢᱟᱦᱟ ᱦᱟᱹᱵᱤᱡ ᱵᱟᱲᱦᱟᱣ ᱦᱩᱭᱩᱜᱼᱟ᱾ ᱢᱮᱱᱮᱠ, ᱢᱮ ᱪᱟᱸᱫᱚ ᱨᱮᱭᱟᱜ 3 ᱢᱟᱦᱟ ᱦᱟᱹᱵᱤᱡ ᱟᱵᱚ ᱡᱷᱚᱛᱚ ᱠᱚ, ᱢᱤᱢᱤᱫ ᱫᱤᱥᱚᱢ ᱦᱚᱲ ᱠᱚ ᱞᱚᱠᱰᱟᱣᱩᱱ ᱨᱮᱜᱮ ᱛᱟᱦᱮᱱ ᱦᱩᱭᱩᱜ ᱛᱟᱵᱚᱱᱟ᱾ ᱱᱤᱭᱟᱹ ᱡᱚᱠᱷᱮᱡ ᱨᱮ ᱡᱷᱚᱛᱚ ᱰᱟᱱᱴᱟᱣ ᱚᱱᱠᱟ ᱞᱮᱠᱟᱜᱮ ᱵᱟᱛᱟᱣ ᱦᱩᱭᱩᱜᱼᱟ, ᱡᱮᱞᱮᱠᱟ ᱵᱚ ᱵᱟᱛᱟᱣ ᱟᱹᱜᱩ ᱟᱠᱟᱫᱟ᱾ ᱡᱷᱚᱛᱚ ᱫᱤᱥᱚᱢ ᱦᱚᱲ ᱠᱚᱴᱷᱮᱱ ᱤᱧᱟᱹᱜ ᱱᱮᱦᱚᱨ ᱫᱚ ᱱᱚᱣᱟ ᱜᱮ, ᱠᱳᱨᱳᱱᱟ ᱫᱚ ᱚᱠᱟ ᱞᱮᱠᱟ ᱛᱮᱦᱚᱸ ᱱᱟᱣᱟ ᱯᱟᱦᱴᱟ ᱠᱚᱨᱮ ᱵᱟᱝ ᱯᱟᱨᱪᱟᱣ ᱦᱚᱪᱚᱣᱟᱜᱼᱟ᱾ ᱟᱰᱮᱯᱟᱥᱮ ᱠᱚᱨᱮ ᱢᱤᱫᱴᱟᱝ ᱨᱳᱜᱤ ᱦᱚᱸᱭ ᱵᱟᱹᱲᱛᱤᱜ ᱠᱷᱟᱱ ᱟᱵᱚ ᱠᱚ ᱞᱟᱹᱜᱤᱫ ᱟᱹᱰᱤ ᱵᱷᱟᱵᱽᱱᱟᱜ ᱨᱮᱭᱟᱜ ᱥᱟᱛᱟᱢ ᱜᱮ ᱦᱩᱭᱩᱜ ᱡᱟᱹᱨᱩᱲ᱾ ᱠᱳᱨᱳᱱᱟ ᱛᱮ ᱡᱟᱦᱟᱸᱭ ᱜᱮ ᱢᱤᱫᱴᱟᱝ ᱨᱳᱜᱤᱭᱟᱜ ᱫᱩᱠ ᱟᱱᱟᱜ ᱜᱩᱡᱩᱜ ᱦᱩᱭᱩᱜ ᱠᱷᱟᱱ ᱟᱵᱚ ᱠᱚᱣᱟᱜ ᱪᱤᱱᱛᱟᱹ ᱵᱷᱟᱵᱽᱱᱟ ᱫᱚ ᱟᱨᱚ ᱵᱟᱹᱲᱛᱤ ᱡᱟᱹᱨᱩᱲ᱾ ᱟᱨ ᱚᱱᱟ ᱤᱭᱟᱹᱛᱮ ᱦᱚᱴᱥᱯᱚᱴ ᱠᱚ ᱞᱟᱹᱜᱤᱫ ᱛᱮ ᱟᱹᱰᱤ ᱥᱚᱱᱛᱚᱨᱚᱜ ᱞᱟᱹᱠᱛᱤ ᱠᱟᱱᱟ᱾ ᱚᱠᱟ ᱴᱷᱟᱹᱭ ᱴᱷᱤᱠᱟᱹᱱᱟ ᱠᱚᱨᱮ ᱦᱚᱴᱥᱯᱚᱴ ᱵᱚᱫᱚᱞᱚᱜ ᱨᱮᱭᱟᱜ ᱵᱚᱛᱚᱨ ᱢᱮᱱᱟᱜ, ᱚᱱᱟ ᱠᱚᱨᱮ ᱟᱹᱰᱤ ᱠᱟᱡᱟᱠ ᱱᱚᱡᱚᱨ ᱫᱚᱦᱚᱭ ᱦᱩᱭᱩᱜᱼᱟ᱾ ᱱᱚᱣᱟ ᱦᱚᱴᱥᱯᱚᱴ ᱨᱮᱱᱟᱜ ᱫᱚ ᱟᱵᱚᱣᱟᱜ ᱠᱷᱟᱴᱟᱣ ᱟᱨ ᱫᱷᱮᱭᱟᱱ ᱫᱚᱭ ᱟᱨᱦᱚᱸᱭ ᱞᱤᱞᱠᱮᱨᱟᱜᱼᱟ᱾ ᱚᱱᱟ ᱤᱭᱟᱹᱛᱮ ᱫᱟᱨᱟᱭ ᱠᱟᱱ ᱟᱨ ᱢᱤᱫ ᱦᱟᱯᱛᱟ ᱠᱳᱨᱳᱱᱟ ᱵᱤᱨᱩᱫᱷ ᱞᱟᱹᱲᱦᱟᱹᱭ ᱨᱮ ᱠᱮᱴᱮᱡ ᱛᱮᱫ ᱫᱚ ᱵᱟᱹᱲᱛᱤ ᱦᱩᱭᱩᱜᱼᱟ᱾ ᱮᱯᱨᱤᱞ ᱪᱟᱸᱫᱚ ᱨᱮᱭᱟᱜ 20 ᱢᱟᱦᱟ ᱦᱟᱹᱵᱤᱡ ᱢᱤᱢᱤᱫ ᱟᱛᱳ, ᱢᱤᱢᱤᱫ ᱛᱷᱟᱱᱟ, ᱢᱤᱢᱤᱫ ᱡᱤᱞᱟᱹ, ᱢᱤᱢᱤᱫ ᱯᱚᱱᱚᱛ ᱧᱮᱞᱟᱜ ᱦᱩᱭᱩᱜᱼᱟ ᱡᱮ ᱞᱚᱠᱰᱟᱣᱩᱱ ᱪᱮᱫ ᱞᱮᱠᱟ ᱵᱟᱛᱟᱣ ᱦᱩᱭᱩᱜ ᱠᱟᱱᱟ᱾ ᱚᱱᱟ ᱠᱚ ᱯᱟᱦᱴᱟ ᱟᱯᱱᱟᱨ ᱛᱮᱫ ᱛᱮ ᱠᱳᱨᱳᱱᱟ ᱠᱷᱚᱱ ᱪᱮᱫ ᱞᱮᱠᱟᱭ ᱵᱟᱧᱪᱟᱜ ᱠᱟᱱᱟ ᱧᱮᱞᱟᱜ ᱦᱩᱭᱩᱜᱼᱟ᱾ ᱚᱠᱟ ᱯᱟᱦᱴᱟ ᱱᱚᱣᱟ ᱥᱮᱸᱜᱮᱞ ᱵᱤᱱᱤᱰ ᱨᱮᱠᱚ ᱫᱟᱲᱮᱭᱟᱜᱼᱟ, ᱚᱠᱚᱭ ᱦᱚᱴᱥᱯᱚᱴ ᱨᱮ ᱵᱟᱝ ᱠᱚ ᱛᱟᱦᱮᱱᱟ ᱟᱨ ᱚᱠᱚᱭ ᱦᱚᱴᱥᱯᱚᱴ ᱨᱮ ᱵᱚᱫᱚᱞᱚᱜ ᱨᱮᱭᱟᱜ ᱫᱤᱜᱽᱫᱷᱟᱹ ᱠᱚᱢᱟᱣ ᱜᱮ ᱛᱟᱦᱮᱱ, ᱚᱱᱟ ᱯᱟᱦᱴᱟ ᱠᱚᱨᱮ ᱫᱚ ᱮᱯᱨᱤᱞ ᱪᱟᱸᱫᱚ ᱨᱮᱱᱟᱜ 20 ᱢᱟᱦᱟ ᱠᱷᱚᱱ ᱛᱤᱢᱤᱱ ᱜᱟᱱ ᱡᱟᱹᱨᱩᱲ ᱠᱟᱹᱢᱤ ᱠᱚ ᱞᱟᱹᱜᱤᱫ ᱪᱷᱟᱹᱲ ᱦᱚᱸᱠᱚ ᱧᱟᱢᱟ᱾ ᱢᱮᱱᱠᱷᱟᱱ ᱫᱤᱥᱟᱹ ᱫᱚᱦᱚᱭ ᱯᱮ, ᱱᱚᱣᱟ ᱪᱷᱟᱹᱲ ᱫᱚ ᱥᱚᱥᱚᱨᱛᱚ ᱦᱩᱭᱩᱜᱼᱟ᱾ ᱵᱟᱦᱨᱮ ᱩᱰᱩᱠᱚᱜ ᱨᱮᱭᱟᱜ ᱱᱤᱭᱚᱢ ᱫᱚ ᱟᱹᱰᱤ ᱠᱮᱴᱮᱡ ᱛᱮ ᱫᱚᱦᱚᱭ ᱦᱩᱭᱩᱜᱼᱟ᱾ ᱞᱚᱠᱰᱟᱣᱩᱱ ᱨᱮᱭᱟᱜ ᱱᱤᱭᱚᱢ ᱨᱟᱹᱯᱩᱫ ᱮᱱᱟ ᱟᱨ ᱠᱳᱨᱳᱱᱟᱭ ᱞᱮᱵᱮᱫ ᱵᱚᱞᱚᱭᱮᱱᱟ, ᱮᱸᱰᱮᱠᱷᱟᱱ ᱡᱷᱚᱛᱚ ᱚᱱᱩᱢᱚᱛᱤ ᱫᱚ ᱦᱟᱛᱟᱣ ᱨᱩᱣᱟᱹᱲᱚᱜᱼᱟ᱾ ᱚᱱᱟ ᱤᱭᱟᱹᱛᱮ ᱵᱟᱝ ᱫᱚ ᱟᱯᱱᱟᱨ ᱰᱷᱤᱞᱤᱥᱤᱞᱤ ᱦᱩᱭᱩᱜᱼᱟ ᱟᱨ ᱵᱟᱝ ᱫᱚ ᱮᱴᱟᱜ ᱦᱚᱲ ᱰᱷᱤᱞᱤᱥᱤᱞᱤ ᱦᱚᱪᱚ ᱟᱠᱚ ᱦᱩᱭᱩᱜᱼᱟ᱾ ᱜᱟᱯᱟ ᱱᱚᱣᱟ ᱵᱟᱵᱚᱛ ᱛᱮ ᱥᱚᱨᱠᱟᱨ ᱥᱮᱫ ᱠᱷᱚᱱ ᱯᱟᱥᱱᱟᱣ ᱛᱮ ᱜᱟᱭᱤᱰ ᱞᱟᱭᱤᱱ ᱮᱢᱚᱜᱚᱜᱼᱟ᱾ ᱜᱟᱛᱮ ᱠᱚ, ᱮᱯᱨᱤᱞ ᱪᱟᱸᱫᱚ 20 ᱢᱟᱦᱟ ᱠᱷᱚᱱ ᱥᱤᱠᱷᱱᱟᱹᱣᱟᱜ ᱯᱟᱦᱴᱟ ᱠᱚᱨᱮ ᱱᱚᱣᱟ ᱪᱷᱩᱴ ᱫᱚ ᱟᱵᱚᱨᱮᱱ ᱨᱮᱸᱜᱮᱡ ᱵᱚᱭᱦᱟ ᱢᱤᱥᱨᱟ ᱠᱚᱣᱟᱜ ᱡᱤᱭᱚᱱ ᱡᱟᱹᱨᱩᱲᱟᱜ ᱦᱩᱫᱤᱥ ᱠᱟᱛᱮ ᱮᱢᱚᱜᱚᱜ ᱠᱟᱱᱟ᱾ ᱚᱠᱚᱭ ᱫᱚ ᱡᱟᱣ ᱦᱤᱞᱳᱜ ᱠᱚ ᱠᱟᱢᱟᱣᱮᱫ, ᱡᱟᱣ ᱦᱤᱞᱳᱜᱟᱜ ᱠᱟᱢᱟᱣ ᱛᱮ ᱟᱠᱚᱣᱟᱜ ᱡᱟᱹᱨᱩᱲᱟᱜ ᱠᱚ ᱯᱩᱨᱟᱹᱣᱮᱫ, ᱩᱱᱠᱩ ᱫᱚ ᱤᱧᱟᱹᱜ ᱜᱷᱟᱨᱚᱸᱡᱽ ᱠᱟᱱᱟ ᱠᱚ᱾ ᱤᱧᱟᱹᱜ ᱥᱟᱱᱟᱢ ᱠᱷᱚᱱ ᱪᱚᱴ ᱯᱟᱹᱦᱤᱞ ᱜᱚᱜᱟᱜ ᱫᱚ ᱱᱚᱝᱠᱟᱱ ᱠᱚᱣᱟᱜ ᱡᱤᱭᱚᱱ ᱨᱮᱭᱟᱜ ᱟᱱᱟᱴ ᱠᱚ ᱠᱚᱢ ᱦᱚᱪᱚᱭ ᱜᱮ᱾ ᱯᱨᱚᱫᱷᱟᱱ ᱢᱚᱱᱛᱨᱤ ᱜᱚᱨᱤᱵ ᱠᱚᱞᱭᱟᱱ ᱡᱳᱡᱚᱱᱟ ᱛᱟᱞᱟᱛᱮ ᱥᱚᱨᱠᱟᱨ ᱱᱩᱠᱩ ᱡᱷᱚᱛᱚ ᱞᱮᱠᱟᱛᱮ ᱜᱚᱲᱚ ᱟᱠᱚ ᱨᱮᱭᱟᱜ ᱮ ᱯᱚᱱᱛᱷᱟ ᱟᱠᱟᱫᱟ᱾ ᱱᱚᱣᱟ ᱜᱟᱭᱤᱰᱞᱟᱭᱤᱱᱥ ᱵᱮᱱᱟᱣ ᱚᱠᱛᱮ ᱩᱱᱠᱩᱣᱟᱜ ᱯᱚᱨᱦᱚ ᱨᱮᱱᱟᱜ ᱯᱩᱨᱟᱹ ᱫᱤᱥᱟᱹ ᱛᱟᱦᱮᱱᱟ᱾ ᱱᱤᱭᱟᱹ ᱠᱚ ᱚᱠᱛᱮ ᱨᱚᱵᱤ ᱪᱟᱥ ᱤᱨ ᱨᱮᱭᱟᱜ ᱠᱟᱹᱢᱤ ᱪᱟᱞᱟᱜ ᱠᱟᱱᱟ᱾ ᱠᱮᱱᱫᱨᱚ ᱥᱚᱨᱠᱟᱨ ᱟᱨ ᱯᱚᱱᱚᱛ ᱥᱚᱨᱠᱟᱨ ᱢᱤᱫ ᱠᱟᱛᱮᱫ ᱠᱚ ᱠᱩᱨᱩᱢᱩᱴᱩᱭᱮᱫᱟ ᱡᱮ ᱪᱟᱹᱥᱤ ᱠᱚ ᱠᱚᱢ ᱠᱷᱚᱱ ᱠᱚᱢ ᱟᱱᱟᱴ ᱦᱩᱭᱩᱜ ᱟᱠᱚ᱾ ᱜᱟᱛᱮ ᱠᱚ, ᱫᱤᱥᱚᱢ ᱨᱮ ᱨᱟᱱ ᱠᱷᱚᱱ ᱡᱚᱢᱟᱜ ᱦᱟᱹᱵᱤᱡ ᱢᱩᱨᱟᱹᱭ ᱫᱚ ᱯᱮᱨᱮᱡ ᱜᱮᱭᱟ᱾ ᱥᱟᱯᱞᱟᱭ ᱪᱮᱱ ᱨᱮᱱᱟᱜ ᱮᱴᱠᱮᱴᱚᱬᱮ ᱚᱨ ᱜᱤᱰᱤ ᱠᱟᱹᱢᱤ ᱪᱟᱞᱟᱜ ᱠᱟᱱᱟ᱾ ᱥᱟᱶᱟᱨ ᱯᱟᱱᱛᱷᱟ ᱨᱮᱭᱟᱜ ᱠᱟᱹᱢᱤ ᱨᱮᱦᱚᱸ ᱞᱚᱜᱚᱱ ᱞᱚᱜᱚᱱ ᱵᱚᱱ ᱞᱟᱦᱟᱜ ᱠᱟᱱᱟ᱾ ᱡᱟᱱᱩᱣᱟᱨᱤ ᱪᱟᱸᱫᱚ ᱨᱮ ᱟᱵᱚ ᱴᱷᱮᱱ ᱠᱳᱨᱳᱱᱟ ᱵᱤᱰᱟᱹᱣ ᱞᱟᱹᱜᱤᱫ ᱢᱤᱫᱴᱟᱝ ᱞᱮᱵ ᱜᱮ ᱛᱟᱦᱮᱸ ᱠᱟᱱᱟ᱾ ᱱᱤᱛᱚᱜ 220 ᱠᱷᱚᱱ ᱵᱟᱹᱲᱛᱤ ᱞᱮᱵ ᱨᱮ ᱵᱤᱰᱟᱹᱣ ᱠᱟᱹᱢᱤ ᱪᱟᱞᱟᱜ ᱠᱟᱱᱟ᱾ ᱡᱮᱜᱮᱛ ᱟᱹᱱᱟᱹᱭᱠᱟᱹᱭᱮ ᱢᱮᱱ ᱮᱫᱟ ᱡᱮ ᱠᱳᱨᱳᱱᱟ ᱨᱮᱱ 10,000 ᱨᱳᱜᱤ ᱠᱚ ᱦᱩᱭᱩᱜ ᱨᱮ 1500 ᱥᱮ 1600 ᱵᱮᱰ ᱨᱮᱭᱟᱜ ᱡᱟᱹᱨᱩᱲ ᱦᱩᱭᱩᱜᱼᱟ᱾ ᱵᱷᱟᱨᱚᱛ ᱨᱮ ᱛᱮᱦᱮᱧ 1 ᱞᱟᱠᱷ ᱠᱷᱚᱱ ᱡᱟᱹᱥᱛᱤ ᱵᱮᱰ ᱢᱮᱱᱟᱜᱼᱟ᱾ ᱤᱱᱟᱹ ᱜᱮ ᱫᱚ ᱵᱟᱝ, 600 ᱠᱷᱚᱱ ᱵᱟᱹᱲᱛᱤ ᱱᱚᱝᱠᱟᱱ ᱦᱟᱥᱯᱟᱛᱟᱞ ᱠᱚ ᱢᱮᱱᱟᱜᱼᱟ, ᱚᱠᱟ ᱨᱮᱫᱚ ᱮᱠᱮᱱ ᱠᱳᱵᱷᱤᱰ ᱨᱮᱭᱟᱜ ᱨᱟᱱᱚᱜ ᱠᱟᱹᱢᱤ ᱪᱟᱞᱟᱜ ᱠᱟᱱᱟ᱾ ᱱᱚᱣᱟ ᱥᱩᱵᱤᱫᱷᱟ ᱠᱚᱫᱚ ᱟᱨᱦᱚᱸ ᱵᱟᱹᱲᱛᱤ ᱨᱮᱭᱟᱜ ᱠᱟᱹᱢᱤ ᱞᱚᱜᱚᱱ ᱞᱚᱜᱚᱱ ᱦᱩᱭᱩᱜ ᱠᱟᱱᱟ᱾ ᱜᱟᱛᱮ ᱠᱚ, ᱛᱮᱦᱮᱧ ᱵᱷᱟᱨᱚᱛ ᱴᱷᱮᱱ ᱡᱟ ᱩᱰᱤᱡ ᱜᱮ ᱥᱚᱝᱥᱟᱫᱷᱚᱱ ᱢᱮᱱᱟᱜ ᱨᱮᱦᱚᱸ, ᱵᱷᱟᱨᱚᱛ ᱨᱮᱱ ᱡᱩᱣᱟᱹᱱ ᱥᱟᱬᱮᱥᱤᱭᱟᱹ ᱠᱚ ᱴᱷᱮᱱ ᱢᱩᱨᱩᱠ ᱟᱨᱫᱟᱥ ᱛᱤᱧ ᱡᱮ ᱡᱮᱜᱮᱛ ᱵᱷᱟᱹᱞᱟᱹᱭ ᱞᱟᱹᱜᱤᱫ, ᱢᱟᱹᱱᱢᱤ ᱵᱷᱟᱹᱞᱟᱹᱭ ᱞᱟᱹᱜᱤᱫ ᱠᱚ ᱞᱟᱦᱟᱜ ᱢᱟ᱾ ᱠᱳᱨᱳᱱᱟ ᱞᱟᱹᱜᱤᱫ ᱵᱷᱮᱠᱥᱤᱱ ᱵᱮᱱᱟᱣ ᱨᱮᱱᱟᱜ ᱠᱟᱹᱢᱤ ᱵᱷᱟᱨ ᱠᱚ ᱩᱴᱷᱟᱹᱣ ᱢᱟ᱾ ᱜᱟᱛᱮ ᱠᱚ, ᱥᱟᱢᱵᱷᱟᱨᱤᱠ ᱠᱟᱛᱮᱫ ᱵᱚ ᱛᱟᱦᱮᱱ ᱢᱟ᱾ ᱱᱤᱭᱚᱢ ᱠᱚᱵᱚᱱ ᱵᱟᱛᱟᱣ ᱞᱮᱠᱷᱟᱱ ᱜᱮ ᱠᱳᱨᱳᱱᱟ ᱞᱮᱠᱟᱱ ᱢᱚᱦᱟᱢᱟᱨᱤ ᱵᱚ ᱵᱷᱟᱜᱟᱣ ᱫᱟᱲᱮᱭᱟᱜᱼᱟ᱾ ᱱᱤᱭᱟᱹ ᱵᱷᱚᱨᱥᱟ ᱛᱩᱞᱩᱡ ᱢᱩᱪᱟᱹᱫ ᱨᱮ ᱮᱭᱟᱭ ᱜᱚᱴᱟᱝ ᱠᱟᱛᱷᱟ ᱨᱮ ᱟᱯᱮ ᱠᱚᱣᱟᱜ ᱥᱚᱦᱚᱫ ᱤᱧ ᱠᱷᱚᱡᱚᱜ ᱠᱟᱱᱟ᱾ ᱯᱟᱹᱦᱤᱞ ᱠᱟᱛᱷᱟ, ᱟᱯᱱᱟᱨ ᱜᱷᱟᱨᱚᱸᱡᱽ ᱨᱮ ᱢᱩᱨᱩᱵᱤ ᱠᱚ ᱵᱤᱥᱮᱥ ᱵᱚ ᱢᱚᱱᱮ ᱠᱚᱢᱟ᱾ ᱟᱥᱚᱠᱟᱭᱛᱮ ᱚᱱᱠᱟᱱ ᱦᱚᱲ ᱚᱠᱚᱭ ᱫᱚ ᱢᱟᱨᱮ ᱨᱳᱜᱽ ᱵᱤᱦᱤᱱ ᱠᱚ ᱢᱮᱱᱟᱜ ᱛᱟᱠᱚ, ᱩᱱᱠᱩ ᱮᱠᱥᱴᱨᱟ ᱠᱮᱭᱟᱨ ᱮᱢᱟ ᱠᱚ ᱦᱩᱭᱩᱜᱼᱟ᱾ ᱠᱳᱨᱳᱱᱟ ᱠᱷᱚᱱ ᱢᱟᱹᱛ ᱠᱟᱛᱮᱫ ᱵᱟᱧᱪᱟᱣ ᱫᱚᱦᱚ ᱠᱚ ᱦᱩᱭᱩᱜᱼᱟ᱾ ᱫᱚᱥᱟᱨ ᱫᱚ, ᱞᱚᱠᱰᱟᱣᱩᱱ ᱟᱨ ᱥᱳᱥᱟᱞ ᱰᱤᱥᱴᱮᱱᱥᱤᱝ ᱨᱮᱭᱟᱜ ᱜᱟᱨᱰ ᱪᱤᱠᱷᱱᱟᱹ ᱯᱩᱨᱟᱹᱯᱩᱨᱤ ᱵᱚᱱ ᱵᱟᱛᱟᱣᱟ᱾ ᱚᱲᱟᱜ ᱨᱮ ᱵᱮᱱᱟᱣ ᱢᱩ ᱢᱚᱪᱟ ᱵᱮᱫᱚᱜ ᱥᱮ ᱢᱟᱥᱠ ᱡᱟᱹᱨᱩᱲ ᱛᱮᱜᱮ ᱵᱮᱵᱚᱦᱟᱨ ᱢᱟ᱾ ᱛᱮᱥᱟᱨ ᱠᱟᱛᱷᱟ, ᱟᱯᱱᱟᱨ ᱨᱳᱜᱽ ᱴᱮᱠᱟᱣ ᱫᱟᱨᱟᱢ ᱫᱟᱲᱮ ᱵᱟᱲᱦᱟᱣ ᱞᱟᱹᱜᱤᱫ ᱟᱭᱩᱥ ᱢᱚᱱᱛᱨᱟᱞᱚᱭ ᱥᱮᱫ ᱠᱷᱚᱱ ᱮᱢ ᱟᱠᱟᱱ ᱦᱩᱠᱩᱢ ᱠᱚᱵᱚᱱ ᱵᱟᱛᱟᱣ ᱢᱟ᱾ ᱞᱚᱞᱚ ᱫᱟᱜ, ᱠᱟᱲᱦᱟ ᱡᱟᱣ ᱜᱮᱵᱚᱱ ᱧᱩᱭ ᱢᱟ᱾ ᱯᱩᱱᱟᱜ ᱠᱟᱛᱷᱟ, ᱠᱳᱨᱳᱱᱟ ᱯᱟᱨᱪᱟᱣ ᱨᱮᱱᱟᱜ ᱯᱟᱥᱱᱟᱣ ᱛᱤᱸᱜᱩ ᱫᱟᱨᱟᱢ ᱨᱮ ᱜᱚᱲᱚ ᱞᱟᱹᱜᱤᱫ ᱟᱨᱳᱜᱽᱜᱚ ᱥᱮᱛᱩ ᱢᱳᱵᱟᱭᱤᱞ ᱮᱯ ᱡᱟᱹᱨᱩᱲ ᱛᱮᱜᱮ ᱰᱟᱣᱩᱱᱞᱳᱰ ᱯᱮ ᱟᱨ ᱠᱚᱦᱚᱸ ᱱᱚᱣᱟ ᱮᱯ ᱰᱟᱣᱩᱱᱞᱳᱰ ᱞᱟᱹᱜᱤᱫ ᱩᱫᱽᱜᱟᱹᱣ ᱠᱚᱯᱮ᱾ ᱢᱚᱬᱮᱭᱟᱜ ᱠᱟᱛᱷᱟ, ᱛᱤᱱᱟᱹᱜ ᱦᱩᱭ ᱫᱟᱲᱮᱭᱟᱜᱼᱟ ᱩᱱᱟᱹᱜ ᱨᱮᱸᱜᱮᱡ ᱜᱷᱟᱨᱚᱸᱡᱽ ᱠᱚ ᱧᱮᱞ ᱥᱟᱦᱟ ᱠᱚᱯᱮ, ᱩᱱᱠᱩᱣᱟᱜ ᱡᱟᱹᱨᱩᱲ ᱡᱚᱢᱟᱜ ᱠᱚ ᱯᱩᱨᱟᱹᱣ ᱛᱟᱠᱚ ᱯᱮ᱾ ᱛᱩᱨᱩᱭᱟᱜ ᱠᱟᱛᱷᱟ, ᱟᱯᱮ ᱟᱯᱮᱭᱟᱜ ᱵᱟᱹᱱᱤᱡᱽ ᱠᱟᱹᱢᱤ, ᱟᱯᱱᱟᱨ ᱠᱟᱹᱢᱤ ᱦᱚᱨᱟ ᱨᱮ ᱟᱯᱮ ᱥᱟᱶᱛᱮ ᱠᱟᱹᱢᱤ ᱦᱚᱲ ᱠᱚ ᱥᱮ ᱫᱟᱭᱟᱜ ᱢᱚᱱ ᱫᱚᱦᱚᱭ ᱯᱮ᱾ ᱚᱠᱚᱭ ᱦᱚᱸ ᱪᱟᱹᱠᱨᱤ ᱠᱷᱚᱱ ᱟᱞᱚᱯᱮ ᱩᱰᱩᱝ ᱠᱚᱣᱟ᱾ ᱮᱭᱟᱭᱟᱜ ᱠᱟᱛᱷᱟ, ᱫᱤᱥᱚᱢ ᱨᱮᱱ ᱠᱳᱨᱳᱱᱟ ᱞᱟᱹᱲᱦᱟᱹᱭ ᱠᱚ, ᱟᱵᱚᱨᱮᱱ ᱰᱟᱠᱛᱟᱨ, ᱱᱟᱨᱥ, ᱥᱟᱯᱷᱟ ᱥᱟᱹᱯᱷᱤ ᱠᱟᱹᱢᱤᱭᱟᱹ, ᱯᱩᱞᱤᱥ ᱠᱟᱹᱢᱤᱭᱟᱹ ᱠᱚ ᱯᱩᱨᱟᱹ ᱢᱟᱱᱚᱛ ᱠᱚᱯᱮ᱾ ᱜᱟᱛᱮ ᱠᱚ, ᱯᱩᱨᱟᱹ ᱢᱚᱱᱮᱛᱮ ᱢᱮ ᱪᱟᱸᱫᱳ ᱨᱮᱱᱟᱜ 3 ᱢᱟᱦᱟ ᱦᱟᱹᱵᱤᱡ ᱞᱚᱠᱰᱟᱣᱩᱱ ᱨᱮᱱᱟᱜ ᱱᱤᱭᱚᱢ ᱵᱟᱛᱟᱣ ᱯᱮ᱾ ᱚᱠᱟᱨᱮ ᱢᱮᱱᱟᱜ ᱯᱮ, ᱚᱸᱰᱮ ᱜᱮ ᱛᱟᱦᱮᱱ ᱯᱮ, ᱨᱩᱠᱷᱤᱭᱟᱹ ᱛᱟᱦᱮᱱ ᱯᱮ᱾ ᱚᱭᱚᱢ ᱨᱟᱥᱴᱨᱮ ᱡᱟᱜᱽᱨᱤᱭᱟᱢᱟᱦ, ᱟᱵᱚ ᱡᱷᱚᱛᱚ ᱠᱚ ᱫᱤᱥᱚᱢ ᱫᱚ ᱡᱤᱭᱟᱹᱲ ᱟᱨ ᱡᱟᱜᱣᱟᱨ ᱵᱚ ᱵᱮᱱᱟᱣ ᱫᱚᱦᱚᱭᱟ᱾ ᱱᱚᱣᱟ ᱱᱮᱦᱚᱨ ᱥᱟᱶᱛᱮ ᱤᱧᱟᱹᱜ ᱠᱟᱛᱷᱟ ᱫᱩᱧ ᱢᱩᱪᱟᱹᱫ ᱮᱫᱟ᱾ ᱟᱭᱢᱟ ᱟᱭᱢᱟ ᱥᱟᱨᱦᱟᱣ᱾ এতক্ষণ শুনলেন মাননীয় প্রধানমন্ত্রী শ্রী নরেন্দ্র মোদীর আজ সকালে জাতির উদ্দেশ্যে প্রদত্ত ভাষণের সাঁওতালি রূপান্তর। ᱪᱟᱴᱠᱟ ᱨᱮ, ᱡᱟᱹᱱᱩᱢ ᱫᱟᱨᱮ ᱨᱮ, ᱡᱟᱹᱱᱩᱢ ᱫᱟᱨᱮ ᱨᱮ, ᱞᱩᱜᱩ ᱞᱩᱢᱟᱹᱝ ᱫᱚᱠᱤᱱ ᱛᱚᱞᱟᱠᱟᱱ ᱫᱚ, ᱞᱩᱜᱩ ᱞᱩᱢᱟᱹᱝ ᱫᱚᱠᱤᱱ ᱛᱚᱞᱟᱠᱟᱱ ᱫᱚ᱾ ᱱᱟᱭᱚ ᱦᱚᱸᱭ ᱫᱟᱱᱟᱝ ᱮᱱᱟ, ᱵᱟᱵᱟ ᱦᱚᱸᱭ ᱜᱩᱨ ᱮᱱᱟ, ᱵᱟᱵᱟ ᱦᱚᱸᱭ ᱜᱩᱨ ᱮᱱᱟ᱾ ᱱᱚᱠᱚᱭ ᱡᱚᱛᱚᱱ ᱵᱤᱱᱟ ᱞᱩᱜᱩ ᱞᱩᱢᱟᱹᱝ, ᱱᱚᱠᱚᱭ ᱡᱚᱛᱚᱱ ᱵᱤᱱᱟ ᱞᱩᱜᱩ ᱞᱩᱢᱟᱹᱝ᱾ ᱱᱟᱞᱮ ᱪᱟᱴᱠᱟ ᱨᱮ, ᱡᱟᱹᱱᱩᱢ ᱫᱟᱨᱮ ᱨᱮ, ᱡᱟᱹᱱᱩᱢ ᱫᱟᱨᱮ ᱨᱮ, ᱞᱩᱜᱩ ᱞᱩᱢᱟᱹᱝ ᱫᱚᱠᱤᱱ ᱛᱚᱞᱟᱠᱟᱱ ᱫᱚ, ᱞᱩᱜᱩ ᱞᱩᱢᱟᱹᱝ ᱫᱚᱠᱤᱱ ᱛᱚᱞᱟᱠᱟᱱ᱾